ᱱᱩᱭ ᱟᱡ ᱟᱭᱳ ᱫᱚ ᱱᱟᱜ ᱫᱚ ᱱᱟᱹᱭᱦᱟᱹᱨ ᱠᱚ ᱮᱢᱟᱫᱤᱧᱟ ᱛᱟᱦᱮᱱ ᱯᱩᱸᱡᱤ ᱵᱟᱠᱷᱨᱟ᱾ ᱢᱟᱲᱟᱝ ᱫᱷᱟᱣ ᱫᱚ ᱥᱟᱹᱜᱩᱱ ᱥᱮᱛᱟᱜ ᱥᱟᱱᱟᱢ ᱠᱚ ᱡᱚᱦᱟᱨ᱾ ᱟᱨ ᱛᱮᱦᱮᱧᱟᱜ ᱱᱚᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱮᱫᱼᱟ ᱞᱤᱧ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱜ ᱱᱟᱯᱟᱭ ᱨᱮᱜᱮ ᱢᱮᱱᱟᱜ ᱞᱮᱭᱟ᱾ ᱟᱨ ᱛᱮᱦᱮᱧ ᱫᱚ ᱱᱟᱜ ᱟᱬᱜᱟᱛ ᱨᱮ ᱩᱢ ᱥᱟᱯᱷᱟ ᱵᱟᱲᱟ ᱠᱟᱛᱮᱫ ᱛᱟᱵᱚᱱ, ᱯᱷᱨᱮᱥ ᱵᱟᱲᱟ ᱠᱟᱛᱮᱫ ᱫᱟᱠᱟ ᱡᱚᱢ ᱩᱛᱟᱹᱨ ᱦᱩᱭᱩᱜ ᱠᱟᱱᱟ ᱟᱬᱜᱟᱛ ᱨᱮ ᱛᱮᱦᱮᱧ ᱫᱚ᱾ ᱛᱟᱵᱚᱱ ᱢᱤᱫ ᱦᱚᱲᱟᱜ ᱫᱚᱞᱤᱧ ᱦᱩᱞ ᱠᱮᱜᱼᱟ ᱟᱫᱷᱟ ᱫᱚ, ᱟᱨ ᱚᱱᱟᱜᱮ ᱱᱟᱜ ᱱᱤᱛᱚᱜ ᱞᱤᱧ ᱤᱫᱤ ᱦᱚᱴᱚ ᱠᱟᱜ ᱠᱟᱱᱟ ᱱᱚᱜᱼᱚᱭ ᱱᱚᱣᱟ ᱜᱟᱹᱰᱤ ᱛᱮ᱾ ᱫᱮᱠᱷᱟᱣ ᱧᱚᱜ ᱟᱯᱮᱭᱟ ᱛᱤᱱᱟᱹᱜ ᱰᱷᱮᱨ ᱞᱤᱧ ᱵᱮᱱᱟᱣ ᱦᱩᱭ ᱠᱮᱜᱼᱟ᱾ ᱡᱷᱚᱨᱠᱟ ᱱᱟᱜ ᱵᱟᱨᱭᱟ ᱛᱟᱵᱚᱱ ᱟᱨ ᱪᱳᱣᱠᱟᱴ ᱡᱟᱦᱟᱸ ᱞᱤᱧ ᱫᱮᱠᱷᱟᱣ ᱟᱯᱮ ᱠᱟᱱᱟ ᱛᱟᱦᱮᱱ ᱯᱮᱭᱟ, ᱚᱱᱟᱜᱮ ᱱᱟᱜ ᱛᱮᱦᱮᱧ ᱫᱚ ᱤᱫᱤ ᱦᱩᱭᱩᱜ ᱠᱟᱱᱟ ᱥᱚᱨᱜᱚᱰᱟ᱾ ᱟᱨ ᱱᱚᱜᱼᱚᱭ ᱱᱚᱛᱮ ᱨᱮᱜᱮ ᱱᱟᱜ ᱜᱤᱛᱤᱡ ᱩᱛᱟᱹᱨ ᱮᱱᱟ ᱛᱟᱵᱚᱱ, ᱥᱟᱦᱮᱫ ᱠᱚ ᱵᱚᱱᱫ ᱩᱛᱟᱹᱨ ᱮᱱᱟ ᱛᱟᱭ᱾ ᱟᱹᱰᱤ ᱫᱟᱭᱟ ᱜᱮᱞᱤᱧ ᱵᱩᱡᱷᱟᱹᱣᱮᱫᱼᱟ ᱡᱮ ᱩᱱᱟᱹᱜ ᱠᱚᱥᱴᱚ ᱛᱮ ᱢᱟᱱᱮ ᱟᱹᱥᱩᱞ ᱦᱩᱭ ᱠᱚᱜᱼᱟ᱾ ᱱᱚᱜᱼᱚᱭ ᱱᱚᱝᱠᱟ ᱱᱩᱭ ᱛᱟᱵᱚᱱ ᱦᱚᱯᱚᱱ ᱱᱟᱜ ᱡᱟᱦᱟᱸᱭ ᱢᱤᱫᱴᱟᱝ ᱯᱮᱴᱷᱟᱬᱮ ᱦᱚᱯᱚᱱ ᱞᱮᱫᱮᱭᱟ, ᱩᱱᱤ ᱛᱟᱵᱚᱱ ᱛᱮᱦᱮᱧ ᱫᱚ ᱱᱟᱜ ᱵᱚᱸᱜᱟᱭᱮᱱᱟ ᱛᱟᱵᱚᱱ ᱟᱨ ᱜᱚᱡ ᱩᱛᱟᱹᱨ ᱮᱱᱟ᱾ ᱪᱤᱠᱟᱹᱛᱮ ᱢᱤᱦᱩ ᱦᱚᱸᱭ ᱫᱩᱨᱵᱚᱞ ᱜᱮ ᱛᱟᱦᱮᱸ ᱞᱮᱱᱟ ᱛᱟᱵᱚᱱ ᱱᱩᱭ ᱱᱟᱜ᱾ ᱟᱨ ᱮᱸᱜᱟ ᱦᱚᱸ ᱱᱟᱜ ᱵᱮᱥ ᱴᱷᱤᱠ ᱵᱟᱭ ᱛᱚᱣᱟ ᱴᱷᱤᱠᱮᱜᱼᱟ ᱛᱟᱦᱮᱱ᱾ ᱟᱨ ᱡᱮᱛᱮ ᱵᱮᱲᱮ ᱨᱮ ᱢᱟᱢᱟ ᱵᱟᱠᱷᱟᱨᱮ ᱪᱟᱞᱟᱜ ᱠᱟᱱᱟ ᱛᱟᱦᱮᱱ, ᱯᱷᱟᱸᱫᱟᱭ ᱠᱟᱱᱟ ᱛᱟᱦᱮᱱ ᱯᱷᱟᱜ ᱯᱷᱟᱜ, ᱮᱱᱠᱷᱟᱱ ᱱᱩᱭ ᱢᱟ ᱦᱩᱰᱤᱧ ᱦᱩᱰᱤᱧ ᱜᱮᱭᱟ ᱛᱟᱦᱮᱱ, ᱚᱠᱟ ᱠᱚᱨᱮ ᱵᱟᱡᱟᱣ ᱟᱠᱟᱫᱮᱭᱟ ᱯᱟᱞᱮ, ᱚᱱᱟᱛᱮ ᱫᱩᱨᱵᱚᱞ ᱮᱱᱟᱭ᱾ ᱫᱩᱨᱵᱚᱞ ᱡᱟᱦᱟᱸ ᱯᱚᱨᱮ ᱛᱮᱦᱮᱧ ᱫᱚ ᱛᱟᱵᱚᱱ ᱥᱮᱛᱟᱜ ᱫᱚ ᱛᱤᱸᱜᱩ ᱵᱟᱲᱟᱜ ᱠᱟᱱᱟ ᱛᱟᱦᱮᱸᱫ᱾ ᱟᱨ ᱱᱤᱛᱚᱜ ᱦᱮᱡ ᱠᱟᱛᱮᱫ ᱜᱮ ᱴᱟᱴᱠᱟ ᱟᱭᱳᱭ ᱢᱮᱛᱟᱞᱤᱧ ᱠᱟᱱᱟ ᱡᱮ ᱵᱟᱝᱟ ᱵᱟᱭ ᱢᱟᱹᱢᱟᱹᱦᱟᱭ ᱠᱟᱱᱟ ᱢᱮᱱᱛᱮ, ᱟᱫᱚ ᱥᱟᱵ ᱵᱟᱲᱟ ᱠᱟᱛᱮᱫ ᱢᱟᱹᱲᱤ ᱫᱟᱜ ᱠᱚᱞᱤᱧ ᱟᱡᱚᱣᱟᱭ ᱠᱟᱱᱟ ᱛᱟᱦᱮᱱ᱾ ᱛᱚ ᱤᱱᱟᱹᱜ ᱛᱮᱜᱮ ᱛᱟᱵᱚᱱ ᱟᱡᱚ ᱟᱡᱚ ᱛᱮᱜᱮ ᱥᱟᱦᱮᱫ ᱠᱚ ᱛᱟᱭ ᱵᱚᱱᱫ ᱩᱛᱟᱹᱨ ᱮᱱᱟ᱾ ᱟᱨ ᱵᱚ ᱪᱤᱠᱟᱹᱭᱟ ᱱᱤᱛᱚᱜ? ᱚᱱᱠᱟ ᱛᱟᱵᱚᱱ ᱦᱩᱰᱤᱧ ᱫᱷᱟᱨᱟ ᱨᱮ ᱫᱩᱨᱵᱚᱞ ᱫᱷᱟᱨᱟ ᱠᱚ ᱦᱚᱯᱚᱱ ᱠᱚ ᱠᱷᱟᱱ, ᱟᱨ ᱴᱟᱭᱤᱢ ᱠᱚ ᱵᱟᱝ ᱦᱩᱭ ᱠᱟᱛᱮᱫ ᱰᱟᱹᱝᱨᱤ ᱢᱮᱨᱚᱢ ᱦᱩᱭᱮᱱ ᱠᱮ ᱦᱚᱲ ᱦᱚᱸ ᱚᱱᱠᱟ ᱜᱮ ᱛᱟᱵᱚᱱ ᱴᱟᱭᱤᱢ ᱨᱮ ᱵᱟᱝ ᱦᱩᱭ ᱠᱟᱛᱮᱫ ᱡᱩᱫᱤ ᱚᱱᱠᱟ ᱜᱮ ᱜᱤᱫᱽᱨᱟᱹ ᱟᱭᱳ ᱟᱠᱚ ᱰᱟᱹᱝᱨᱤ ᱢᱮᱨᱚᱢ ᱠᱚ ᱛᱟᱵᱚᱱ ᱟᱨ ᱦᱚᱲ ᱦᱚᱸ, ᱛᱚ ᱱᱚᱜᱼᱚ ᱱᱚᱝᱠᱟ ᱜᱮ ᱵᱚᱸᱜᱟ ᱩᱛᱟᱹᱨᱚᱜᱼᱟ ᱠᱚ᱾ ᱟᱨ ᱪᱮᱫ ᱵᱚ ᱢᱮᱱᱟ? ᱱᱚᱜᱼᱚᱭ ᱱᱩᱭ ᱛᱟᱵᱚᱱ ᱫᱟᱭᱟ ᱜᱮ ᱵᱮᱪᱟᱨᱟ ᱟᱥᱟ ᱞᱮᱫᱼᱟ ᱞᱮ ᱵᱟᱧᱪᱟᱣᱮᱭᱟᱞᱮ ᱢᱮᱱᱛᱮ, ᱵᱟᱭ ᱪᱟᱞᱟᱜᱼᱟ ᱟᱨ ᱢᱟ᱾ ᱩᱱᱤ ᱮᱸᱜᱟ ᱦᱚᱸ ᱪᱮᱫ ᱮ ᱢᱮᱛᱟᱭᱟ? ᱱᱩᱱᱩ ᱦᱚᱸ ᱵᱟᱭ ᱱᱩᱱᱩᱭᱟ ᱛᱟᱵᱚᱱ, ᱢᱟᱢ ᱦᱚᱸ ᱵᱟᱭ ᱢᱟᱢᱟᱭᱟ᱾ ᱱᱤᱛᱚᱜ ᱫᱚ ᱢᱟᱥᱮ ᱴᱩᱣᱟᱹᱨ ᱮᱱᱟᱢ ᱪᱮ ᱪᱮᱫ ᱮᱢ ᱪᱤᱠᱟᱹᱭᱟ? ᱦᱟᱱᱛᱮ ᱜᱚᱰᱟ ᱥᱮᱫ ᱱᱟᱜ ᱞᱮ ᱛᱚᱞ ᱠᱟᱢᱟ᱾ ᱟᱨ ᱯᱷᱟᱸᱫᱟᱭ ᱫᱚᱭ ᱛᱟᱵᱚᱱ, ᱡᱚᱛᱚ ᱠᱷᱚᱱ ᱨᱟᱹᱜᱤ ᱠᱟᱛᱷᱟ ᱚᱱᱟ, ᱜᱤᱫᱽᱨᱟᱹ ᱟᱠᱟᱫ ᱮᱢ ᱯᱷᱟᱸᱫᱟᱭᱮᱜᱼᱟᱭ᱾ ᱱᱤᱛᱚᱜ ᱫᱚ ᱮᱠᱞᱟ ᱜᱮ ᱡᱚᱢ ᱢᱮ᱾ ᱦᱳᱭ, ᱞᱟᱸᱜᱟ ᱩᱛᱟᱹᱨ ᱮᱱᱟᱹᱧ ᱛᱟᱵᱚᱱ᱾ ᱟᱨ ᱯᱷᱟᱭᱱᱟᱞᱤ ᱛᱟᱵᱚᱱᱟ ᱵᱟᱭ ᱠᱤᱫᱤᱧ ᱱᱚᱰᱮ ᱜᱮ ᱛᱚᱯᱟ ᱦᱩᱭ ᱠᱤᱫᱤᱧ ᱛᱟᱵᱚᱱᱟ᱾ ᱟᱨ ᱱᱚᱜᱼᱚ ᱱᱟ ᱫᱩᱠ ᱟᱹᱲᱤᱥ ᱛᱮᱜᱮ ᱛᱟᱵᱚᱱ ᱛᱮᱦᱮᱧ ᱫᱚ ᱵᱞᱚᱜ ᱠᱚ ᱚᱱᱠᱟ ᱵᱟᱹᱧ ᱠᱚᱨᱟᱣ ᱟᱠᱟᱫ ᱛᱟᱵᱚᱱ᱾ ᱟᱨ ᱟᱞᱚᱯᱮ ᱟᱹᱲᱤᱥᱚᱜ ᱛᱟᱵᱚᱱ, ᱛᱮᱦᱮᱧᱟᱜ ᱵᱞᱚᱜ ᱫᱚ ᱱᱟᱜ ᱠᱷᱟᱴᱚ ᱫᱷᱟᱨᱟ ᱜᱮ ᱦᱤᱡᱩᱜᱼᱟ᱾ ᱟᱨ ᱵᱚ ᱪᱤᱠᱟᱹᱭᱟ, ᱱᱚᱜᱼᱚ ᱱᱚᱝᱠᱟ ᱚᱥᱩᱵᱤᱫᱷᱟ ᱞᱮᱱᱠᱷᱟᱱ ᱡᱚᱛᱚ ᱦᱚᱲ ᱜᱮ ᱟᱹᱲᱤᱥ ᱵᱩᱡᱷᱟᱹᱜᱼᱟ᱾ ᱟᱨ ᱱᱩᱭ ᱫᱚ ᱱᱟᱜ ᱛᱟᱵᱚᱱ, ᱱᱩᱭ ᱟᱡ ᱟᱭᱳ ᱫᱚ ᱱᱟᱜ ᱛᱟᱵᱚᱱ ᱱᱟᱹᱭᱦᱟᱹᱨ ᱠᱚ ᱮᱢᱟᱫᱤᱧᱟ ᱛᱟᱦᱮᱱ ᱯᱩᱸᱡᱤ ᱵᱟᱠᱷᱨᱟ᱾ ᱢᱟᱲᱟᱝ ᱫᱷᱟᱣ ᱫᱚ ᱴᱷᱤᱠ ᱜᱮ ᱦᱚᱯᱚᱱ ᱞᱮᱠᱟ ᱩᱱᱤ ᱡᱚᱦᱚᱜ ᱦᱚᱸ ᱛᱟᱵᱚᱱ ᱵᱟᱭ ᱛᱚᱣᱟᱭᱮᱫ ᱛᱟᱦᱮᱱ, ᱚᱱᱠᱟᱜᱮ ᱟᱹᱰᱤ ᱜᱟᱹᱲᱭᱟᱹ ᱛᱮᱞᱮ ᱦᱟᱨᱟ ᱠᱮᱫᱮᱭᱟ᱾ ᱟᱨ ᱱᱩᱭ ᱦᱚᱸ ᱛᱟᱵᱚᱱ ᱱᱚᱜᱼᱚᱭ ᱱᱚᱝᱠᱟᱱᱟᱜ᱾ ᱱᱤᱛᱚᱜ ᱛᱟᱵᱚᱱ ᱯᱟᱲ ᱥᱮᱫ ᱦᱮᱡ ᱦᱩᱭᱱᱟ᱾ ᱟᱨ ᱛᱮᱦᱮᱧ ᱫᱚ ᱱᱚᱣᱟ ᱪᱮᱛᱟᱱ ᱜᱚᱰᱟ ᱨᱮᱫᱚ ᱱᱟᱜ ᱵᱮᱸᱜᱟᱲ ᱨᱚᱦᱚᱭ ᱪᱟᱹᱞᱩ ᱟᱠᱟᱱᱟ᱾ ᱟᱨ ᱩᱱᱠᱩ ᱥᱚᱱᱭᱚ ᱥᱟᱢᱚᱱᱛᱚ ᱠᱚᱜᱮ ᱢᱮᱱᱟᱜ ᱠᱚᱣᱟ ᱛᱟᱵᱚᱱ᱾ ᱥᱟᱝ ᱨᱚᱦᱚᱭ ᱤᱫᱤᱜ ᱠᱟᱱᱟ, ᱫᱟᱜ ᱠᱚ ᱫᱩᱞ ᱤᱫᱤᱜ ᱠᱟᱱᱟ᱾ ᱠᱟᱹᱡ ᱠᱟᱹᱡ ᱫᱷᱟᱨᱟ ᱜᱮ ᱱᱟᱜ ᱛᱷᱚᱲᱟ ᱞᱟᱜᱮᱥᱟ ᱵᱟᱨᱦᱮᱫ, ᱚᱱᱟ ᱦᱤᱥᱟᱹᱵ ᱛᱮ ᱱᱟᱜ ᱚᱱᱟ ᱠᱟᱛᱷᱟ ᱨᱚᱦᱚᱭᱚᱜ ᱠᱟᱱᱟ, ᱵᱟᱞᱮ ᱩᱥᱩᱞ ᱦᱚᱪᱚᱣᱟᱜᱼᱟ ᱡᱟᱹᱥᱛᱤ᱾ ᱟᱨ ᱱᱚᱜᱼᱚ ᱱᱚᱝᱠᱟᱱᱟᱜ ᱛᱮᱦᱮᱧ ᱫᱚ ᱫᱩᱞ ᱠᱚ ᱟᱨ ᱨᱚᱦᱚᱭ ᱠᱚ ᱯᱩᱨᱟᱹ ᱡᱳᱨᱥᱳᱨ ᱪᱟᱹᱞᱩ ᱟᱠᱟᱱᱟ᱾ ᱪᱮᱫ ᱦᱚᱸᱫᱟᱱ ᱵᱟᱹᱵᱩ, ᱪᱮᱫ ᱞᱮᱠᱟ? ᱯᱩᱨᱟᱹ ᱵᱤᱱ ᱪᱷᱩᱴᱟᱹᱣ ᱟᱠᱟᱱᱟ? ᱦᱮᱸ᱾ ᱱᱚᱛᱮ ᱫᱚᱠᱚ ᱨᱚᱦᱚᱭ ᱤᱫᱤᱭᱮᱫᱼᱟ, ᱦᱟᱹᱱᱤ ᱫᱚ ᱫᱟᱜ ᱫᱩᱞ ᱤᱫᱤᱭᱮᱫᱼᱟ, ᱟᱨ ᱩᱱᱠᱤᱱ ᱫᱚ ᱯᱟᱭᱤᱯ ᱠᱤᱱ ᱛᱩᱞ ᱤᱫᱤᱭᱮᱫᱼᱟ᱾ ᱛᱮᱦᱮᱧ ᱫᱚ ᱵᱟᱨᱭᱟ ᱯᱞᱚᱴ ᱟᱨ ᱜᱟᱯᱟ ᱟᱨ ᱟᱫᱷᱟᱱ ᱫᱚ ᱱᱟᱜ ᱚᱱᱛᱮ ᱫᱚ᱾ ᱱᱚᱜᱼᱚ ᱱᱚᱣᱟ ᱠᱚᱨᱮ ᱫᱚ ᱱᱟᱜ ᱢᱟᱹᱨᱤᱪ ᱛᱟᱵᱚᱱ ᱛᱚᱲᱟ ᱟᱠᱟᱱᱟ, ᱚᱱᱟ ᱠᱚᱫᱚ ᱟᱹᱣᱨᱤ ᱚᱢᱚᱱᱚᱜᱼᱟ ᱱᱟᱜ᱾ ᱟᱨ ᱱᱚᱰᱮ ᱛᱟᱵᱚᱱ ᱵᱤᱞᱟᱹᱛᱤ ᱛᱚᱲᱟ ᱞᱮᱱᱟ, ᱱᱚᱜᱼᱚᱭ ᱱᱚᱝᱠᱟ ᱚᱢᱚᱱ ᱜᱚᱫ ᱟᱠᱟᱱᱟ ᱚᱱᱮ᱾ ᱟᱨ ᱱᱚᱣᱟ ᱨᱮᱦᱚᱸ ᱛᱟᱵᱚᱱ ᱚᱱᱮ ᱚᱱᱠᱟ ᱚᱢᱚᱱ ᱵᱟᱲᱟ ᱜᱚᱫ ᱟᱠᱟᱱᱟ᱾ ᱛᱟᱵᱚ ᱯᱩᱨᱟᱹᱭ ᱠᱚᱭᱚᱜ ᱟᱠᱟᱫᱤᱧᱟ᱾ ᱛᱤᱨᱮ ᱟᱹᱭᱩᱵᱚᱜᱼᱟ, ᱴᱤᱵᱷᱤ ᱠᱚᱧ ᱧᱮᱞ ᱧᱚᱜᱟ᱾ ᱱᱮᱛᱟᱨ ᱫᱚ ᱛᱟᱵᱚᱱ ᱯᱩᱨᱟᱹ ᱴᱤᱵᱷᱤ ᱧᱮᱞᱟ, ᱥᱤᱨᱤᱭᱟᱞ ᱵᱷᱚᱠᱛᱚ᱾ ᱟᱨ ᱡᱮᱛᱮ ᱵᱮᱲᱮ ᱟᱞᱮ ᱯᱟᱞᱮ ᱤᱱᱟᱹ 18-19 ᱵᱚᱨᱥᱚ ᱦᱩᱭ ᱞᱮᱱᱟ, ᱩᱱ ᱡᱚᱦᱚᱜ ᱛᱟᱵᱚᱱ ᱥᱚᱠᱛᱚᱭ ᱮᱜᱮᱨ ᱞᱮᱭᱟ ᱛᱟᱦᱮᱱ᱾ ᱢᱮᱱᱟᱭ, ᱴᱤᱵᱷᱤ ᱠᱚᱧ ᱡᱟᱯᱟᱜ ᱜᱤᱰᱤ ᱠᱟᱜᱼᱟ᱾ ᱡᱩᱞ ᱟᱠᱟᱱᱟ᱾ ᱦᱳᱭ᱾ ᱟᱨ ᱵᱩᱲᱦᱤ ᱪᱮᱫ ᱮ ᱪᱤᱠᱟᱹᱭᱮᱫᱼᱟ, ᱧᱮᱞ ᱧᱚᱜᱮᱭᱟ ᱵᱚ᱾ ᱪᱮᱫ ᱮᱢ ᱪᱤᱠᱟᱹᱭᱟ ᱦᱩᱰᱤᱧ? ᱦᱮᱸ? ᱟᱨ ᱯᱷᱳᱱ ᱛᱟᱢ ᱚᱱᱠᱟ ᱜᱮ, ᱯᱷᱳᱱ ᱠᱤᱨᱤᱧᱟᱫ ᱢᱮ ᱫᱚᱞᱮ᱾ ᱢᱮᱱᱟᱜ ᱜᱮᱭᱟ᱾ ᱢᱮᱱᱟᱜ ᱜᱮᱭᱟ? ᱟᱨ ᱵᱟᱢ ᱪᱟᱹᱞᱩᱭᱮᱫ ᱫᱚ ᱛᱮᱦᱮᱧ ᱜᱟᱯᱟ ᱢᱟ? ᱵᱮᱴᱨᱤ ᱪᱟᱵᱟ ᱟᱠᱟᱱᱟ? ᱟᱫᱚ? ᱪᱮᱫ ᱟᱫᱚ ᱞᱟᱹᱭ ᱧᱚᱜ ᱢᱮ᱾ ᱦᱮᱸ? ᱪᱮᱫ ᱪᱤᱠᱟ ᱟᱠᱟᱱᱟ? ᱪᱮᱫ ᱦᱚᱸ ᱵᱟᱝ᱾ ᱪᱮᱫ ᱦᱚᱸ ᱵᱟᱝ, ᱪᱟᱹᱞᱩ ᱜᱮ ᱵᱟᱭ ᱪᱟᱹᱞᱩᱭᱮᱫᱼᱟ᱾ ᱟᱨ ᱪᱟᱥᱮᱫ ᱫᱚ ᱛᱟᱵᱚᱱ ᱦᱚᱯᱚᱱ ᱟᱭᱳ ᱫᱚ ᱡᱚᱜ ᱵᱟᱲᱟᱭᱮᱫᱼᱟ᱾ ᱟᱨ ᱱᱚᱛᱮ ᱨᱮᱫᱚ ᱦᱩᱲᱩ ᱦᱮᱰᱮᱡ ᱪᱟᱹᱞᱩ ᱟᱠᱟᱱᱟ᱾ ᱫᱟᱠᱟ ᱠᱚᱫᱚ ᱱᱟᱜ ᱟᱹᱣᱨᱤ ᱞᱮ ᱪᱚᱸᱫᱟᱭ ᱛᱟᱵᱚᱱ, ᱦᱟᱱᱮ ᱦᱟᱱᱟ ᱯᱟᱥᱴᱟ ᱨᱮ ᱢᱮᱱᱟᱜᱼᱟ᱾ ᱵᱩᱰᱷᱤᱭᱟᱜ ᱨᱩᱢ ᱥᱮᱫ ᱵᱚ ᱫᱟᱬᱟ ᱟᱹᱜᱩ ᱧᱚᱜᱟ ᱱᱤᱛᱚᱜ ᱫᱚ᱾ ᱪᱮᱫ ᱠᱚᱭ ᱫᱚᱦᱚ ᱟᱠᱟᱫᱼᱟ, ᱛᱤᱱᱟᱹᱜ ᱦᱟᱡᱟᱨ ᱟᱠᱟᱫᱼᱟ, ᱛᱤᱱᱟᱹᱜ ᱴᱟᱠᱟ ᱟᱠᱟᱫᱼᱟ᱾ ᱱᱮ ᱱᱤᱱᱟᱹᱜ ᱛᱟᱵᱚ ᱰᱮᱵᱟᱜ ᱟᱠᱟᱫ ᱵᱩᱰᱷᱤ᱾ ᱛᱤᱱᱟᱹᱜ ᱦᱟᱡᱟᱨ ᱦᱩᱰᱤᱧ? 2000 ᱪᱮ 3000? ᱛᱤᱱᱟᱹᱜ ᱦᱟᱡᱟᱨ ᱦᱩᱭᱩᱜᱼᱟ? ᱢᱟ ᱞᱮᱠᱷᱟ ᱠᱟᱢ᱾ ᱵᱟᱭ ᱞᱮᱠᱷᱟ ᱟᱠᱟᱫᱟ᱾ ᱱᱚᱜᱼᱚ ᱱᱚᱝᱠᱟ ᱛᱟᱵᱚᱱ ᱰᱮᱢᱵᱟᱜ᱾ ᱱᱚᱣᱟ ᱢᱤᱫᱴᱟᱝ ᱰᱮᱢᱵᱟᱜ ᱛᱟᱵᱚᱱ ᱱᱚᱣᱟ ᱨᱮᱫᱚ 100ᱴᱤ ᱛᱟᱦᱮᱱ ᱠᱟᱱᱟ᱾ 100ᱴᱤ ᱢᱟᱱᱮ ᱵᱟᱨᱭᱟ ᱥᱟᱠᱟᱢ ᱢᱤᱫ ᱴᱷᱮᱱ ᱟᱛᱮ 100ᱴᱤ ᱮᱱᱟᱝ᱾ ᱱᱚᱝᱠᱟᱱᱟᱜ 10ᱴᱤ ᱰᱮᱢᱵᱟᱜ ᱠᱷᱟᱱ ᱛᱟᱵᱚᱱ 1000 ᱨᱮᱱᱟᱜ᱾ ᱟᱨ 1000 ᱨᱮ 50 ᱴᱟᱠᱟ ᱢᱟᱛᱨᱚ᱾ ᱟᱨ ᱱᱚᱜᱼᱚᱭ ᱱᱟᱜ ᱛᱟᱵᱚᱱ ᱦᱩᱰᱤᱧ ᱡᱚᱠᱷᱟᱜ ᱯᱷᱳᱴᱳ ᱠᱟᱱᱟ᱾ ᱤᱧ ᱛᱟᱵᱚᱱ ᱢᱤᱱᱟᱹᱧᱟ ᱨᱟᱝᱠᱟ ᱨᱟᱝᱠᱚᱲ ᱪᱚᱭᱛᱟ ᱪᱚᱭᱛᱟ, ᱟᱨ ᱛᱟᱞᱟᱨᱮ ᱦᱩᱭᱩᱜ ᱠᱟᱱᱟ ᱢᱚᱴᱤ ᱵᱩᱲᱤ ᱛᱟᱵᱚᱱ, ᱟᱨ ᱱᱟᱦᱟ ᱯᱟᱥᱴᱟ ᱨᱮ ᱦᱩᱭᱩᱜ ᱠᱟᱱᱟᱭ ᱫᱟᱹᱭ ᱠᱟᱱᱟᱭ᱾ ᱟᱨ ᱪᱮᱫ ᱞᱮᱠᱟ ᱱᱟᱜ ᱤᱧ ᱧᱮᱞᱚᱜ ᱠᱟᱱᱟ ᱛᱟᱵᱚᱱ ᱠᱚᱢᱮᱱᱴ ᱠᱟᱛᱮ, ᱯᱩᱨᱟᱹ ᱦᱮᱸᱫᱮ ᱜᱮ ᱛᱟᱵᱚᱱ ᱩᱭᱦᱟᱹᱨ ᱫᱚ ᱟᱨ ᱪᱚᱭᱛᱟ ᱪᱚᱭᱛᱟ ᱜᱮ ᱛᱟᱦᱮᱱ᱾ ᱟᱨ ᱯᱷᱟᱭᱱᱟᱞᱤ ᱛᱟᱵᱚᱱ ᱱᱟᱜ ᱡᱚᱢ ᱦᱩᱭᱮᱱᱟ᱾ ᱟᱨ ᱪᱮᱫ ᱠᱚᱞᱮ ᱩᱛᱩ ᱞᱮᱫ ᱛᱟᱦᱮᱱ ᱚᱱᱟ ᱢᱟ ᱵᱟᱹᱧ ᱫᱮᱠᱷᱟᱣᱟᱫ ᱯᱮᱭᱟ ᱛᱟᱵᱚᱱ᱾ ᱟᱨ ᱛᱮᱦᱮᱧ ᱫᱚ ᱛᱟᱵᱚᱱ ᱱᱟᱜ ᱦᱩᱭ ᱠᱟᱱᱟ ᱫᱟᱹᱞ ᱟᱨ ᱠᱚᱸᱫᱽᱨᱟ ᱵᱚᱭᱞᱚᱨ ᱡᱤᱞ ᱟᱹᱜᱩ ᱞᱮᱱᱟ ᱛᱟᱦᱮᱱ᱾ ᱛᱚ ᱡᱚᱢ ᱥᱟᱱᱟ ᱠᱷᱟᱱ ᱫᱚ ᱱᱚᱰᱮ ᱟᱞᱮ ᱥᱚᱨᱵᱚᱲᱟ ᱨᱮ ᱫᱤᱱ ᱜᱮ ᱛᱟᱨᱟᱥᱤᱧ ᱡᱚᱦᱚᱜ ᱠᱚ ᱜᱮᱫ ᱠᱚᱣᱟ ᱛᱚ, ᱟᱫᱚ ᱵᱟᱵᱟᱭ ᱪᱟᱞᱟᱣ ᱞᱮᱱᱟ ᱛᱟᱵᱚᱱ ᱚᱱᱛᱮ, ᱟᱫᱚᱧ ᱢᱮᱛᱟᱭ ᱠᱟᱱᱟ ᱠᱚᱢ ᱫᱷᱟᱨᱟ ᱟᱹᱜᱩ ᱧᱚᱜ ᱢᱮ᱾ ᱛᱚ ᱚᱱᱟᱜᱮ ᱱᱟᱜ ᱛᱮᱦᱮᱧ ᱫᱚ ᱩᱛᱩ ᱦᱩᱭ ᱞᱮᱱᱟ᱾ ᱟᱨ ᱤᱧ ᱵᱟᱵᱟ ᱟᱨ ᱵᱩᱰᱤ ᱛᱮᱞᱮ ᱫᱚ ᱱᱟᱜ ᱞᱮ ᱡᱚᱢ ᱠᱮᱜᱼᱟ, ᱟᱨ ᱟᱭᱳ ᱫᱚ ᱱᱟᱜ ᱛᱟᱵᱚᱱ ᱥᱟᱠᱟᱢᱮ ᱞᱮᱠ ᱟᱠᱟᱱ ᱜᱮᱭᱟ, ᱚᱱᱟᱛᱮ ᱱᱟᱜ ᱟᱹᱣᱨᱤ ᱡᱚᱢᱟ, ᱟᱨ ᱦᱚᱯᱚᱱ ᱟᱭᱳ ᱦᱚᱸ ᱟᱹᱣᱨᱤ ᱡᱚᱢᱟ᱾ ᱟᱨ ᱥᱮᱛᱟᱜ ᱨᱮ ᱛᱟᱵᱚᱱ ᱛᱮᱦᱮᱧ ᱢᱤᱫ ᱥᱮᱫ ᱪᱟᱞᱟᱜ ᱛᱟᱦᱮᱸ ᱞᱮᱱᱟ ᱛᱟᱦᱮᱱ, ᱟᱨ ᱚᱱᱛᱮ ᱫᱚ ᱛᱟᱵᱚᱱ ᱦᱩᱭᱩᱜ ᱠᱟᱱᱟ ᱵᱟᱹᱵᱩ ᱛᱟᱹᱠᱤᱱ ᱴᱷᱮᱱ ᱤᱧ ᱪᱟᱞᱟᱜᱼᱟ ᱢᱮᱱᱛᱮ᱾ ᱛᱚ ᱱᱚᱜᱼᱚᱭ ᱱᱚᱝᱠᱟ ᱛᱟᱵᱚᱱ ᱛᱮᱦᱮᱧ ᱢᱟ ᱵᱚᱥ ᱵᱚᱱᱫ ᱛᱟᱦᱮᱸ ᱞᱮᱱᱟ, ᱚᱱᱟᱛᱮ ᱯᱨᱳᱜᱨᱟᱢ ᱠᱮᱱᱥᱮᱞ ᱮᱱᱟ ᱟᱨ ᱵᱟᱹᱧ ᱪᱟᱞᱟᱣ ᱫᱟᱲᱮᱭᱟᱫᱼᱟ᱾ ᱛᱚ ᱜᱟᱯᱟ ᱵᱷᱤᱛᱤᱨ ᱨᱮ ᱡᱩᱫᱤ ᱱᱟᱜ ᱵᱚᱥ ᱛᱟᱵᱚᱱ ᱪᱮ ᱪᱟᱹᱞᱩᱜ ᱜᱮᱭᱟ, ᱮᱱᱠᱷᱟᱱ ᱫᱚ ᱱᱟᱜ ᱜᱟᱯᱟ ᱪᱟᱞᱟᱣ ᱦᱩᱭᱩᱜᱼᱟ ᱛᱟᱵᱚᱱ᱾ ᱫᱤᱱ ᱵᱮᱲᱟ ᱜᱮ ᱵᱚᱥ ᱛᱮ ᱚᱰᱚᱠ ᱦᱩᱭᱩᱜᱼᱟ᱾ ᱱᱚᱰᱮ 9ᱴᱟ ᱠᱚᱨᱮ ᱚᱰᱚᱠ ᱞᱮᱱᱠᱷᱟᱱ ᱛᱟᱵᱚᱱ ᱱᱟᱜ ᱟᱹᱭᱩᱵ ᱛᱮ ᱵᱷᱩᱵᱽᱱᱮᱥᱚᱨ ᱥᱮᱴᱮᱨ ᱦᱩᱭᱩᱜᱼᱟ᱾ ᱟᱨ ᱵᱷᱩᱵᱽᱱᱮᱥᱚᱨ ᱥᱮᱴᱮᱨ ᱠᱟᱛᱮ ᱛᱟᱵᱚᱱ ᱱᱚᱰᱮ ᱟᱹᱭᱩᱵ ᱡᱚᱦᱚᱜ ᱵᱚᱥ ᱢᱮᱱᱟᱜᱼᱟ ᱟᱠᱚ ᱴᱷᱮᱱ ᱨᱟᱡᱽᱠᱷᱟᱹᱨᱤᱭᱟᱨ ᱱᱚᱣᱟᱯᱚᱲᱟ ᱢᱮᱱᱛᱮ᱾ ᱟᱨ ᱱᱚᱜᱼᱚᱭ ᱱᱚᱝᱠᱟ ᱛᱟᱦᱮᱸ ᱞᱮᱱᱟ ᱛᱮᱦᱮᱧᱟᱜ ᱵᱞᱚᱜ ᱛᱟᱵᱚᱱ᱾ ᱟᱨ ᱢᱟᱲᱟᱝ ᱟᱜ ᱵᱞᱚᱜ ᱨᱮ ᱯᱮ ᱧᱮᱞ ᱟᱠᱟᱫ ᱜᱮᱭᱟ ᱛᱟᱵᱚᱱ, ᱦᱟᱲᱟᱢᱵᱟ ᱟᱹᱰᱤ ᱡᱳᱨᱮ ᱫᱚᱨᱠᱟᱨ ᱠᱤᱱᱟ ᱵᱟᱹᱵᱩ ᱛᱟᱹᱠᱤᱱ᱾ ᱟᱹᱰᱤ ᱫᱤᱱ ᱦᱩᱭᱱᱟ ᱪᱮ, ᱢᱟᱱᱮ ᱵᱟᱨ ᱦᱟᱴ ᱢᱤᱫ ᱵᱚᱸᱜᱟ ᱞᱮᱠᱟ ᱦᱩᱭᱱᱟ ᱛᱟᱵᱚᱱ ᱵᱟᱹᱵᱩ ᱛᱟᱹᱠᱤᱱ ᱵᱟᱭ ᱧᱮᱞ ᱟᱠᱟᱫ ᱠᱤᱱᱟ᱾ ᱟᱨ ᱦᱟᱲᱟᱢ ᱦᱚᱲᱟᱜ ᱠᱟᱹᱡ ᱪᱤᱱᱛᱟ ᱠᱟᱹᱡ ᱡᱚᱛᱚ ᱦᱚᱲ ᱜᱮ ᱧᱮᱧᱮᱞ ᱥᱟᱱᱟ ᱠᱚᱣᱟ᱾ ᱚᱱᱟ ᱛᱮᱜᱮ ᱱᱟᱜ ᱡᱚᱛᱚ ᱠᱚ ᱦᱤᱡᱩᱜ ᱠᱟᱱᱟ, ᱫᱟᱹᱭ ᱦᱚᱸ, ᱛᱮᱧᱟᱝ ᱦᱚᱸ, ᱛᱟᱨᱯᱚᱨᱮ ᱵᱟᱹᱵᱩ ᱛᱟᱹᱠᱤᱱ ᱦᱚᱸ ᱱᱟᱜ᱾ ᱚᱱᱟᱛᱮ ᱱᱟᱜ ᱤᱧ ᱟᱹᱜᱩᱧ ᱪᱟᱞᱟᱜ ᱠᱟᱱᱟ, ᱪᱤᱠᱟᱹᱛᱮ ᱜᱤᱫᱽᱨᱟᱹ ᱢᱮᱥᱟ ᱱᱟᱜ ᱦᱚᱭᱨᱟᱱ ᱧᱚᱜᱚᱜᱼᱟᱭ ᱛᱟᱵᱚᱱ ᱵᱟᱹᱵᱩ ᱟᱡ ᱟᱭᱳ, ᱚᱱᱟ ᱛᱮᱜᱮ ᱱᱟᱜ ᱤᱧ ᱪᱟᱞᱟᱜ ᱠᱟᱱᱟ᱾ ᱟᱨ ᱵᱟᱨ ᱦᱚᱲ ᱥᱟᱶ ᱥᱟᱶᱛᱮ ᱦᱮᱡ ᱞᱮᱱᱠᱷᱟᱱ ᱟᱡ ᱢᱤᱫ ᱫᱷᱟᱣ ᱦᱮᱵᱮᱭᱟ, ᱤᱧ ᱢᱤᱫ ᱫᱷᱟᱣ ᱦᱮᱵᱮᱭᱟ, ᱟᱨ ᱫᱟᱹᱭ ᱛᱟᱠᱚ ᱠᱚ ᱦᱤᱡᱩᱜ ᱠᱟᱱᱟ ᱱᱟᱜ᱾ ᱚᱱᱠᱟ ᱫᱚ ᱱᱟᱜ ᱠᱟᱨ ᱛᱮᱜᱮ ᱱᱟᱜ ᱞᱮ ᱦᱤᱡᱩᱜᱼᱟ ᱛᱟᱵᱚᱱ᱾ ᱛᱚ ᱫᱟᱹᱭ ᱛᱟᱹᱠᱤᱱ ᱱᱟᱜ ᱠᱟᱨ ᱨᱮ ᱰᱨᱟᱭᱤᱵᱷ ᱵᱟᱠᱷᱨᱟ ᱰᱨᱟᱭᱵᱷᱟᱨ ᱵᱟᱹᱱᱩᱜ ᱠᱚᱣᱟ᱾ ᱟᱨ ᱚᱱᱛᱮ ᱠᱷᱚᱱ ᱟᱹᱜᱩ ᱞᱮᱠᱷᱟᱱ ᱠᱤᱱ ᱢᱮᱱᱮᱫᱼᱟ ᱰᱷᱮᱨ ᱫᱷᱟᱨᱟ ᱠᱷᱚᱨᱪᱚᱜᱼᱟ, ᱚᱱᱟᱛᱮ ᱱᱟᱜ ᱠᱤᱱ ᱢᱤᱛᱟᱹᱧ ᱠᱟᱱᱟ ᱟᱢ ᱜᱮ ᱛᱟᱵᱚᱱ ᱦᱤᱡᱩᱜ ᱢᱮ ᱚᱱᱛᱮ ᱠᱷᱚᱱ, ᱛᱟᱨᱯᱚᱨᱮ ᱨᱩᱣᱟᱹᱲ ᱡᱚᱦᱚᱜ ᱫᱚ ᱱᱟᱜ ᱵᱚᱱ ᱧᱮᱞᱟ᱾ ᱛᱮᱦᱮᱧᱟᱜ ᱵᱞᱚᱜ ᱛᱟᱵᱚᱱ ᱚᱠᱟ ᱞᱮᱠᱟ ᱯᱮ ᱵᱩᱡᱷᱟᱹᱣ ᱠᱮᱜᱼᱟ ᱱᱟᱜ ᱠᱚᱢᱮᱱᱴ ᱠᱟᱛᱮ ᱞᱟᱹᱭ ᱯᱮ᱾ ᱟᱨ ᱡᱟᱦᱟᱸ ᱛᱤᱱᱟᱹᱜ ᱜᱮ ᱱᱚᱣᱟ ᱪᱮᱱᱮᱞ ᱨᱮ ᱱᱟᱣᱟ ᱯᱮ ᱦᱮᱡ ᱟᱠᱟᱱᱟ ᱛᱟᱵᱚᱱ, ᱪᱮᱱᱮᱞ ᱥᱟᱵᱥᱠᱨᱟᱭᱤᱵᱽ ᱢᱟ᱾ ᱟᱨ ᱱᱚᱝᱠᱟ ᱜᱮ ᱵᱷᱟᱜᱮ ᱵᱷᱟᱜᱮ ᱵᱷᱤᱰᱤᱭᱳ ᱞᱤᱧ ᱟᱹᱜᱩᱭᱟ᱾ ᱟᱨ ᱱᱤᱱᱟᱹᱜ ᱜᱮ ᱢᱮᱱ ᱦᱟᱛᱮᱫ ᱛᱮᱦᱮᱧᱟᱜ ᱵᱞᱚᱜ ᱫᱚ ᱱᱚᱰᱮ ᱜᱮᱞᱤᱧ ᱢᱩᱪᱟᱹᱫᱮᱜᱼᱟ ᱛᱟᱵᱚᱱ᱾ ᱥᱟᱱᱟᱢ ᱠᱚ ᱥᱟᱹᱜᱩᱱ ᱧᱤᱫᱟᱹ ᱟᱨ ᱡᱚᱦᱟᱨ ᱜᱮ᱾